ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱤᱧᱟᱹᱜ ᱥᱤᱵᱤᱞ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱟᱛᱟᱝ ᱠᱟᱹᱛᱤᱧ ᱯᱮ᱾ ᱛᱮᱦᱮᱧ ᱫᱚ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱴᱷᱤᱭᱟᱹ᱾ ᱛᱚ ᱢᱟ ᱮᱱᱠᱷᱟᱱ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱛᱚ ᱵᱚᱭᱦᱟ, ᱟᱵᱚᱣᱟᱜ ᱡᱤᱭᱚᱱ ᱨᱮ ᱫᱷᱚᱱ ᱫᱚ ᱟᱹᱰᱤ ᱜᱚᱱᱚᱝ ᱟᱱᱟᱜ ᱟᱨ ᱞᱟᱹᱠᱛᱤᱭᱟᱱᱟᱜ ᱜᱮ ᱠᱟᱱᱟ, ᱪᱮᱫᱟᱜ ᱥᱮ ᱚᱱᱟ ᱨᱮᱜᱮ ᱟᱵᱚᱣᱟᱜ ᱡᱤᱭᱚᱱ ᱦᱚᱸ ᱴᱮᱦᱟᱸᱰ ᱢᱮᱱᱟᱜ ᱟᱠᱟᱫᱟ᱾ ᱛᱚ ᱵᱚᱭᱦᱟ, ᱱᱚᱣᱟ ᱫᱷᱚᱱ ᱥᱮ ᱴᱟᱠᱟ ᱯᱩᱭᱥᱟᱹ ᱫᱚ ᱟᱵᱚ ᱴᱷᱮᱱ ᱛᱤᱱᱟᱹᱜ ᱜᱮ ᱡᱟᱹᱥᱛᱤᱜᱼᱟ, ᱚᱱᱟ ᱵᱟᱲᱦᱟᱣ ᱦᱚᱪᱚ ᱞᱟᱹᱜᱤᱫ ᱛᱮ ᱟᱵᱚᱣᱟᱜ ᱞᱟᱞᱚᱪ ᱦᱚᱸ ᱩᱱᱟᱹᱜ ᱜᱮ ᱵᱟᱹᱲᱛᱤᱜᱼᱟ᱾ ᱟᱨ ᱚᱱᱟ ᱨᱤᱱᱤᱡ ᱟᱥᱚᱞ ᱨᱟᱱᱤ ᱫᱚ ᱵᱚᱸᱜᱟ ᱟᱭᱳ ᱞᱚᱠᱠᱷᱤ ᱜᱮ ᱠᱟᱱᱟᱭ᱾ ᱩᱱᱤ ᱫᱚ ᱟᱹᱰᱤ ᱛᱮᱫ ᱜᱮ ᱪᱚᱧᱪᱚᱞ ᱜᱮᱭᱟᱭ᱾ ᱚᱠᱚᱭ ᱴᱷᱮᱱ ᱛᱤᱱᱨᱮ ᱦᱚᱵᱚᱨᱚᱜᱼᱟᱭ ᱟᱨ ᱛᱤᱱᱨᱮ ᱚᱠᱚᱭ ᱴᱷᱮᱱ ᱠᱷᱚᱱᱮ ᱦᱚᱥᱚᱨᱚᱜᱼᱟ, ᱚᱱᱟ ᱫᱚ ᱚᱠᱚᱭ ᱦᱚᱸ ᱵᱟᱝᱵᱚᱱ ᱞᱟᱹᱭ ᱫᱟᱲᱮᱭᱟᱜᱼᱟ᱾ ᱟᱨ ᱩᱱᱤᱭᱤᱡ ᱵᱟᱦᱚᱱ ᱫᱚᱭ ᱦᱩᱭᱩᱜ ᱠᱟᱱᱟ ᱠᱚᱠᱚᱨ ᱜᱮ᱾ ᱩᱱᱤ ᱫᱚ ᱫᱤᱠᱩ ᱠᱟᱛᱷᱟ ᱛᱮ ᱥᱮ ᱦᱤᱱᱫᱤ ᱠᱟᱛᱷᱟ ᱛᱮᱫᱚ ᱠᱚ ᱢᱮᱛᱟᱭᱟ ᱩᱞᱞᱩ ᱦᱚᱸᱠᱚ ᱢᱮᱛᱟᱭᱟ᱾ ᱛᱚ ᱵᱟᱝ ᱫᱚ ᱚᱱᱟ ᱦᱚᱛᱮᱡ ᱛᱮ ᱚᱠᱚᱭ ᱡᱮ ᱛᱤᱱ ᱠᱚᱨᱮ ᱚᱠᱟᱨᱮ ᱩᱞᱞᱩᱭ ᱵᱮᱱᱟᱣ ᱜᱚᱫ ᱠᱟᱵᱚᱱᱟ, ᱚᱱᱟ ᱫᱚ ᱚᱠᱚᱭ ᱦᱚᱸ ᱵᱟᱝᱵᱚᱱ ᱞᱟᱹᱭ ᱫᱟᱲᱮᱭᱟᱜᱼᱟ᱾ ᱵᱚᱭᱦᱟ, ᱟᱵᱚ ᱵᱚᱱ ᱧᱮᱞ ᱟᱠᱟᱫᱟ ᱡᱮ ᱡᱟᱦᱟᱸ ᱛᱤᱱᱟᱹᱜ ᱵᱷᱤᱲ ᱵᱷᱟᱲ ᱮᱞᱟᱠᱟ ᱠᱚᱨᱮ ᱦᱚᱸ ᱡᱩᱫᱤ ᱡᱟᱦᱟᱸᱭᱟᱜ ᱯᱚᱠᱮᱴ ᱠᱷᱚᱱ 1-2 ᱴᱟᱠᱟ ᱥᱤᱠᱟᱹ ᱦᱚᱸ ᱡᱩᱫᱤ ᱚᱛ ᱨᱮ ᱧᱩᱨ ᱜᱚᱫᱚᱜᱼᱟ, ᱚᱱᱟ ᱥᱮᱫ ᱫᱚ ᱥᱟᱱᱟᱢ ᱦᱚᱲᱟᱜ ᱢᱮᱫ ᱫᱚ ᱪᱟᱞᱟᱣ ᱚᱸᱰᱮ ᱜᱮ ᱥᱮᱱ ᱜᱚᱫᱚᱜᱼᱟ᱾ ᱚᱱᱟ 1-2 ᱴᱟᱠᱟ ᱨᱮᱱᱟᱜ ᱦᱚᱸ ᱜᱚᱱᱚᱝ ᱟᱱ ᱜᱮᱭᱟ᱾ ᱚᱱᱟᱜᱮ ᱚᱠᱚᱭ ᱴᱷᱮᱱ ᱛᱤᱱᱨᱮ ᱞᱟᱹᱠᱛᱤ ᱯᱟᱲᱟᱣ ᱜᱚᱫ ᱟᱵᱚᱱᱟ, ᱚᱱᱟ ᱫᱚ ᱚᱠᱚᱭ ᱦᱚᱸ ᱵᱟᱝᱵᱚᱱ ᱞᱟᱹᱭ ᱫᱟᱲᱮᱭᱟᱜᱼᱟ᱾ ᱱᱚᱣᱟ ᱴᱟᱠᱟ ᱯᱩᱭᱥᱟᱹ ᱫᱚ ᱵᱤᱡᱽᱞᱤ ᱥᱟᱞᱟᱜ ᱛᱮ ᱥᱮ ᱞᱳᱰ ᱥᱮᱰᱤᱝ ᱞᱮᱠᱟᱜᱮ ᱛᱩᱞᱚᱱᱟ ᱜᱟᱱᱚᱜᱼᱟ᱾ ᱛᱤᱱ ᱨᱮᱪᱚ ᱦᱮᱡ ᱜᱚᱫᱚᱜᱼᱟ, ᱛᱤᱱ ᱨᱮᱪᱚ ᱥᱮᱱ ᱜᱚᱫᱚᱜᱼᱟ᱾ ᱟᱵᱚ ᱫᱚ ᱟᱭᱢᱟ ᱦᱚᱲ ᱜᱮ ᱱᱚᱝᱠᱟ ᱫᱚᱵᱚᱱ ᱧᱮᱞ ᱟᱠᱟᱫ ᱜᱮᱭᱟ ᱡᱮ ᱤᱧ, ᱟᱢ, ᱟᱨᱦᱚᱸ ᱦᱚᱲ ᱠᱚᱦᱚᱸ ᱟᱵᱚᱣᱟᱜ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱫᱚᱦᱚ ᱠᱟᱛᱮ ᱡᱟᱦᱟᱸ ᱢᱩᱫᱤᱨ ᱠᱚᱨᱮ ᱟᱵᱚᱣᱟᱜ ᱤᱪᱪᱷᱟᱹ ᱚᱱᱩᱥᱟᱨ ᱜᱮ ᱫᱟᱱ ᱫᱚᱵᱚᱱ ᱮᱢ ᱜᱮᱭᱟ, ᱡᱟᱛᱮ ᱵᱚᱸᱜᱟ ᱵᱩᱨᱩ ᱠᱚ ᱟᱵᱚᱣᱟᱜ ᱠᱚ ᱵᱷᱟᱹᱞᱟᱹᱭ ᱦᱚᱴᱚ ᱠᱟᱜ ᱢᱟ᱾ ᱛᱚ ᱵᱚᱭᱦᱟ, ᱚᱱᱠᱟᱱ ᱠᱟᱹᱦᱱᱤ ᱜᱮ ᱱᱚᱰᱮ ᱠᱟᱹᱡ ᱤᱧ ᱞᱟᱹᱭ ᱞᱮᱛᱟᱵᱚᱱ ᱜᱮ᱾ ᱢᱤᱫ ᱫᱤᱱ ᱢᱤᱫ ᱯᱚᱨᱚᱵᱽ ᱨᱮᱱᱟᱜ ᱫᱤᱱ ᱨᱮ ᱢᱤᱫᱴᱟᱝ ᱢᱩᱫᱤᱨ ᱨᱮ ᱯᱩᱡᱟᱹ ᱯᱟᱥᱟ ᱦᱩᱭᱩᱜ ᱠᱟᱱ ᱛᱟᱦᱮᱸᱫ᱾ ᱟᱨ ᱟᱭᱢᱟ ᱦᱚᱲ ᱜᱮ ᱚᱸᱰᱮ ᱫᱚ ᱵᱚᱸᱜᱟ ᱛᱷᱟᱱ ᱴᱷᱮᱱ ᱜᱚᱲᱚ ᱠᱟᱛᱮ ᱫᱟᱱ ᱫᱚᱠᱠᱷᱤᱱᱟ ᱮᱢ ᱞᱟᱹᱜᱤᱫ ᱛᱮ, ᱟᱠᱚᱣᱟᱜ ᱵᱷᱚᱵᱤᱥᱥᱚᱛ ᱨᱮᱱᱟᱜ ᱱᱟᱯᱟᱭ ᱟᱥᱤᱨᱵᱟᱫᱽ ᱧᱟᱢ ᱡᱚᱝ ᱞᱟᱹᱜᱤᱫ ᱛᱮᱠᱚ ᱞᱟᱭᱤᱱ ᱟᱠᱟᱫᱟ᱾ ᱟᱫᱚ ᱚᱸᱰᱮ ᱢᱤᱫ ᱛᱤᱨᱞᱟᱹ ᱠᱩᱲᱤ ᱦᱚᱯᱚᱱ ᱦᱚᱸ ᱟᱡᱟᱜ 50 ᱴᱟᱠᱟ ᱮᱢᱚᱜ ᱞᱟᱹᱜᱤᱫ ᱛᱮ ᱞᱟᱭᱤᱱ ᱨᱮ ᱛᱤᱸᱜᱩ ᱠᱟᱛᱮ ᱵᱚᱸᱜᱟ ᱛᱷᱟᱱ ᱴᱷᱮᱱᱮ ᱞᱟᱦᱟ ᱪᱟᱞᱟᱜ ᱠᱟᱱᱟ᱾ ᱟᱫᱚ ᱟᱡ ᱠᱷᱚᱱ ᱞᱟᱦᱟ ᱨᱮᱠᱚ ᱛᱤᱸᱜᱩ ᱟᱠᱟᱱ ᱦᱚᱲ ᱠᱚᱣᱟᱜ ᱛᱤ ᱨᱮ ᱧᱮᱞ ᱠᱮᱫᱟᱭ ᱡᱮ ᱟᱭᱢᱟ ᱦᱚᱲ ᱜᱮ 10 ᱴᱟᱠᱟ ᱠᱟᱛᱮ ᱛᱤ ᱨᱮ ᱥᱟᱵ ᱮ ᱧᱮᱞ ᱠᱮᱫ ᱠᱚᱣᱟ᱾ ᱩᱱᱠᱩ ᱫᱚ ᱚᱱᱟ ᱢᱩᱫᱤᱨ ᱵᱚᱸᱜᱟ ᱴᱷᱮᱱ ᱫᱚ ᱱᱟᱦᱟᱜ 10 ᱴᱟᱠᱟ ᱜᱮᱠᱚ ᱪᱟᱞᱮᱫ ᱠᱟᱱᱟ᱾ ᱟᱫᱚ ᱩᱱᱤ ᱛᱤᱨᱞᱟᱹ ᱫᱚ ᱟᱡᱟᱜ ᱚᱱᱟ 50 ᱴᱟᱠᱟ ᱫᱚ ᱟᱡᱟᱜ ᱢᱟᱱᱤ ᱵᱮᱜᱽ ᱨᱮ ᱫᱚᱦᱚ ᱠᱮᱫ ᱛᱮ, ᱟᱫᱚ ᱟᱡ ᱦᱚᱸ 10 ᱴᱟᱠᱟ ᱟᱡᱟᱜ ᱢᱟᱱᱤ ᱵᱮᱜᱽ ᱠᱷᱚᱱᱟᱜ ᱮ ᱩᱰᱩᱝ ᱠᱮᱫᱟ᱾ ᱟᱫᱚᱭ ᱞᱟᱦᱟ ᱪᱟᱞᱟᱜ ᱠᱟᱱᱟ᱾ ᱟᱨ ᱩᱱ ᱚᱠᱛᱚ ᱥᱤᱛᱩᱝ ᱫᱤᱱ ᱛᱟᱦᱮᱸ ᱠᱟᱱᱛᱮ ᱟᱹᱰᱤ ᱡᱳᱨ ᱥᱤᱛᱩᱝ ᱠᱟᱱᱟ, ᱦᱚᱲ ᱠᱚᱫᱚ ᱩᱫᱽᱜᱟᱹᱨ ᱛᱮᱠᱚ ᱠᱟᱹᱨᱤ ᱜᱷᱟᱢᱚᱜ ᱠᱟᱱᱟ᱾ ᱟᱫᱚ ᱩᱱᱤ ᱛᱤᱨᱞᱟᱹ ᱡᱚᱠᱷᱚᱱᱮ ᱞᱟᱦᱟ ᱪᱟᱞᱟᱜ ᱠᱟᱱᱟ, ᱟᱫᱚ ᱛᱟᱭᱚᱢ ᱥᱮᱫ ᱮ ᱠᱚᱭᱚᱜ ᱨᱩᱣᱟᱹᱲ ᱠᱮᱫ ᱠᱷᱟᱱ, ᱦᱚᱲᱟᱜ ᱛᱤᱨᱮ ᱧᱮᱞ ᱠᱮᱫᱟᱭ ᱡᱮ ᱩᱱᱠᱩ ᱠᱚᱣᱟᱜ ᱛᱤ ᱨᱮᱫᱚ 1 ᱴᱟᱠᱟ, 2 ᱴᱟᱠᱟ, ᱚᱠᱚᱭ ᱫᱚ 5 ᱴᱟᱠᱟ, ᱟᱠᱚᱣᱟᱜ ᱚᱱᱟ ᱫᱟᱱ ᱮᱢᱚᱜ ᱞᱟᱹᱜᱤᱫ ᱛᱮ ᱟᱫᱚ ᱥᱟᱵ ᱮ ᱧᱮᱞ ᱠᱮᱫ ᱠᱚᱣᱟ᱾ ᱩᱱᱤ ᱛᱤᱨᱞᱟᱹ ᱫᱚ ᱟᱡᱟᱜ ᱚᱱᱟ 10 ᱴᱟᱠᱟ ᱫᱚ ᱢᱟᱱᱤ ᱵᱮᱜᱽ ᱨᱮ ᱫᱚᱦᱚ ᱠᱮᱫ ᱨᱩᱣᱟᱹᱲ ᱠᱮᱫᱟ ᱟᱨ ᱟᱫᱚ 1 ᱴᱟᱠᱟ ᱨᱮᱱᱟᱜ ᱠᱚᱭᱮᱱ ᱛᱤ ᱨᱮ ᱥᱟᱵ ᱠᱮᱫᱟᱭ᱾ ᱟᱫᱚ ᱱᱩᱭ ᱠᱩᱲᱤ ᱦᱚᱯᱚᱱ ᱫᱚ ᱡᱚᱠᱷᱚᱱ ᱵᱚᱸᱜᱟ ᱛᱷᱟᱱᱮ ᱥᱮᱴᱮᱨ ᱠᱮᱜᱼᱟ, ᱩᱱ ᱫᱚ ᱩᱫᱽᱜᱟᱹᱨ ᱛᱮ ᱞᱚᱦᱚᱫ ᱪᱟᱵᱟ ᱟᱠᱟᱱᱟᱭ᱾ ᱟᱫᱚ ᱚᱱᱟ ᱟᱡᱟᱜ ᱪᱩᱯᱩᱫ ᱨᱮᱱᱟᱜ 1 ᱴᱟᱠᱟ ᱠᱚᱭᱚᱜ ᱠᱟᱛᱮ ᱢᱮᱱ ᱠᱮᱜᱼᱟᱭ, "ᱱᱚᱣᱟ 1 ᱴᱟᱠᱟ ᱦᱚᱸᱭ ᱨᱟᱜ ᱮᱫ ᱠᱟᱱᱟ ᱡᱟᱹᱱᱤᱡ᱾ ᱟᱫᱚ ᱚᱱᱟ 1 ᱴᱟᱠᱟ ᱫᱚ ᱮᱢ ᱠᱟᱛᱮ ᱫᱚ ᱪᱮᱫ ᱦᱩᱭᱩᱜᱼᱟ?" ᱟᱫᱚ ᱚᱱᱟ 1 ᱴᱟᱠᱟ ᱫᱚ ᱟᱡᱟᱜ ᱢᱟᱱᱤ ᱵᱮᱜᱽ ᱨᱮᱜᱮ ᱫᱚᱦᱚ ᱨᱩᱣᱟᱹᱲ ᱠᱮᱫ ᱛᱮ, ᱟᱫᱚ ᱟᱡᱟᱜ ᱵᱟᱱᱟᱨ ᱛᱤ ᱛᱮ ᱡᱳᱲᱦᱟᱛ ᱠᱟᱛᱮ ᱜᱚᱰ ᱡᱚᱦᱟᱨ ᱠᱟᱛᱮ ᱨᱩᱣᱟᱹᱲ ᱦᱮᱡ ᱮᱱᱟᱭ᱾ ᱛᱚ ᱵᱚᱭᱦᱟ, ᱚᱱᱠᱟᱜᱮ ᱞᱚᱠᱠᱷᱤ ᱦᱚᱸ ᱛᱤ ᱠᱷᱚᱱ ᱫᱚ ᱥᱚᱦᱚᱡ ᱛᱮᱫᱚ ᱵᱟᱭ ᱦᱚᱥᱮᱡᱚᱜ ᱜᱮᱭᱟ, ᱟᱨ ᱵᱟᱠᱷᱟᱱ ᱛᱤᱱ ᱨᱮᱪᱚ ᱟᱡ ᱮ ᱦᱚᱥᱮᱡᱚᱜᱼᱟ, ᱚᱱᱟ ᱦᱚᱸ ᱚᱦᱚ ᱵᱚᱱ ᱞᱟᱹᱭ ᱠᱮᱭᱟ᱾ ᱟᱪᱪᱷᱟ, ᱢᱟ ᱛᱟᱦᱚᱞᱮ ᱵᱚᱭᱦᱟ, ᱟᱫᱚ ᱛᱮᱦᱮᱧᱟᱜ ᱱᱚᱣᱟ ᱠᱩᱴᱷᱤᱭᱟᱹ ᱠᱟᱹᱦᱱᱤ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱟᱫᱚ ᱥᱟᱱᱟᱢ ᱠᱚᱜᱮ ᱫᱚᱦᱲᱟ ᱛᱮ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮᱵᱚᱱ ᱛᱟᱦᱮᱸ ᱠᱚᱜ ᱢᱟ᱾